ᱡᱚᱦᱟᱨ᱾ ᱛᱚ, ᱛᱮᱦᱮᱧᱟᱜ ᱚᱠᱟ ᱵᱷᱤᱰᱤᱭᱳ, ᱚᱱᱟ ᱫᱚ ᱛᱮᱥᱟᱨᱟᱜ ᱠᱟᱱᱟ᱾ ᱟᱫᱚ ᱜᱚᱡ ᱞᱮᱱᱠᱷᱟᱱ ᱜᱟᱰᱟ ᱨᱮ ᱯᱷᱮᱰ ᱠᱟᱛᱮᱫ, ᱢᱚᱪᱟ ᱨᱮ ᱥᱮᱸᱜᱮᱞ ᱠᱟᱛᱮᱫ, ᱛᱮᱦᱮᱧ ᱫᱚ ᱟᱵᱚ ᱛᱤᱱᱟᱹᱜ ᱵᱚᱱ ᱡᱟᱨᱣᱟ ᱟᱠᱟᱱᱟ, ᱡᱚᱛᱚ ᱦᱚᱲ ᱛᱮᱦᱮᱧ ᱫᱚ ᱩᱱᱤ ᱫᱚ ᱞᱮᱸᱜᱟ ᱛᱤ ᱛᱮ ᱟᱫᱚ ᱵᱚᱱ ᱦᱟᱥᱟᱣᱟᱭ ᱠᱟᱱᱟ᱾ ᱪᱮᱫ ᱢᱮᱱ ᱠᱟᱛᱮ? ᱚᱱᱟ ᱫᱚ ᱱᱚᱣᱟ ᱢᱮᱱ ᱠᱟᱛᱮ ᱜᱮ, ᱮ ᱥᱤᱥᱤᱨᱡᱟᱹᱣᱤᱡ, ᱟᱢᱜᱮ ᱫᱷᱟᱹᱨᱛᱤ ᱨᱮ ᱢᱟᱱᱣᱟᱢ ᱥᱤᱨᱡᱚᱱ ᱟᱠᱟᱫ ᱞᱮᱭᱟ, ᱟᱨ ᱟᱢᱟᱜ ᱢᱚᱦᱤᱢᱟ ᱞᱮᱠᱟ ᱛᱮᱜᱮ ᱛᱮᱦᱮᱧ ᱡᱚᱢ ᱨᱮ, ᱧᱩ ᱨᱮ, ᱨᱚᱲ ᱨᱮ, ᱞᱟᱸᱫᱟ ᱨᱮ, ᱠᱟᱹᱢᱤ ᱨᱮ, ᱠᱟᱹᱥᱱᱤ ᱨᱮ, ᱠᱟᱹᱡᱟᱹ ᱨᱮ, ᱡᱷᱚᱜᱽᱲᱟ ᱨᱮ, ᱯᱚᱨᱚᱵᱽ ᱨᱮ, ᱯᱨᱚᱵᱟᱥ ᱨᱮ, ᱱᱮᱣᱛᱟ ᱨᱮ, ᱵᱟᱨᱛᱤ ᱨᱮ, ᱡᱚᱛᱚ ᱨᱮᱢ ᱥᱮᱞᱮᱫ ᱦᱚᱪᱚ ᱞᱮᱫ ᱞᱮᱭᱟ᱾ ᱢᱮᱱᱠᱷᱟᱱ ᱛᱤᱦᱤᱧ ᱫᱚ ᱟᱞᱮ ᱠᱷᱚᱱ ᱫᱚᱢ ᱵᱷᱮᱜᱟᱨ ᱠᱮᱫᱮᱭᱟ᱾ ᱟᱫᱚ ᱡᱩᱫᱤ ᱩᱱᱤ ᱦᱚᱸᱭ ᱠᱟᱹᱭ ᱟᱠᱟᱫ ᱠᱷᱟᱡ, ᱛᱟᱦᱚᱞᱮ ᱤᱠᱟᱹ ᱠᱟᱭ ᱢᱮ ᱟᱨ ᱟᱢᱟᱜ ᱥᱮᱨᱢᱟ ᱨᱟᱡᱽ ᱨᱮ ᱩᱱᱤ ᱫᱚ ᱱᱟᱯᱟᱭ ᱛᱮ ᱟᱨ ᱥᱩᱞᱩᱠ ᱛᱮ ᱫᱚᱦᱚᱭᱮᱢ᱾ ᱟᱞᱚᱢ ᱵᱮᱟᱫᱚᱞᱮᱭᱟ, ᱠᱩᱰᱟᱹᱢ ᱛᱮ ᱥᱟᱛᱮ ᱛᱮᱫᱚ ᱟᱞᱚᱢ ᱟᱹᱪᱩᱨ ᱦᱚᱪᱚᱭᱮᱭᱟ᱾ ᱟᱨ ᱟᱞᱮ ᱦᱚᱸ ᱡᱩᱫᱤ ᱞᱮ ᱠᱟᱹᱭ ᱟᱠᱟᱫ ᱠᱷᱟᱡ, ᱛᱟᱦᱚᱞᱮ ᱟᱞᱮ ᱦᱚᱸ ᱤᱠᱟᱹ ᱠᱟᱞᱮ ᱢᱮ ᱟᱨ ᱱᱟᱯᱟᱭ ᱛᱮ ᱥᱩᱞᱩᱠ ᱛᱮ ᱡᱟᱛᱮ ᱞᱮ ᱛᱟᱦᱮᱸ ᱫᱟᱲᱮᱭᱟᱜ᱾ ᱟᱫᱚ ᱱᱚᱜᱼᱚ ᱱᱚᱣᱟ ᱠᱟᱱᱟ᱾ ᱱᱚᱣᱟ ᱢᱮᱱ ᱠᱟᱛᱮ ᱜᱮ ᱛᱮᱦᱮᱧ ᱫᱚ ᱟᱫᱚ ᱚᱱᱮ ᱞᱮᱸᱜᱟ ᱛᱤ ᱛᱮ ᱟᱵᱚ ᱫᱚᱵᱚᱱ ᱦᱟᱥᱟᱣᱟᱭ ᱠᱟᱱᱟ᱾ ᱟᱫᱚ ᱱᱤᱭᱟᱹ ᱜᱮ ᱥᱟᱱᱟᱢ ᱦᱚᱲᱤᱧ ᱟᱸᱡᱚᱢᱟᱫ ᱵᱚᱱᱟ᱾ ᱟᱫᱚ ᱢᱟ ᱥᱟᱱᱟᱢ ᱠᱚᱜᱮ ᱤᱧ ᱥᱮᱫ ᱠᱷᱚᱡ ᱢᱟᱱᱚᱛ ᱡᱚᱦᱟᱨ᱾